ᱪᱟᱥ ᱡᱩᱫᱤ ᱡᱤᱱᱤᱥ ᱡᱩᱫᱤᱢ ᱪᱮᱫᱚᱜᱼᱟ, ᱮᱱᱠᱷᱟᱱ ᱫᱚ ᱪᱟᱥ ᱫᱚ ᱟᱞᱟᱜᱽ ᱜᱮ᱾ ᱦᱮᱸ, ᱱᱤᱭᱟᱹ ᱴᱟᱭᱤᱢ ᱨᱮ ᱮᱨᱟ, ᱱᱤᱭᱟᱹ ᱴᱟᱭᱤᱢ ᱨᱮ ᱪᱟᱥ, ᱚᱱᱠᱟᱜᱮ ᱥᱟᱢᱟᱡᱤᱠ ᱠᱟᱹᱢᱤ ᱦᱚᱸ ᱢᱤᱫᱴᱤᱡ ᱦᱚᱲ ᱢᱟᱹᱱᱢᱤ ᱡᱩᱫᱤ ᱪᱮᱫᱚᱜ ᱠᱷᱟᱱ, ᱜᱩᱨᱩ ᱜᱚᱢᱠᱮ ᱛᱟᱹᱠᱤᱱ ᱱᱚᱣᱟ ᱥᱟᱢᱟᱡᱤᱠ ᱠᱟᱹᱢᱤ, ᱥᱟᱶᱛᱟ ᱨᱮᱱᱟᱜ ᱠᱟᱹᱢᱤ, ᱥᱟᱶᱛᱟ ᱫᱚ ᱪᱮᱫ ᱠᱟᱱᱟ? ᱥᱟᱶᱛᱟ ᱫᱚ ᱱᱚᱣᱟ ᱠᱟᱱᱟ, ᱟᱵᱚ ᱥᱟᱶᱛᱟ ᱵᱚ ᱛᱟᱦᱮᱱ᱾ ᱪᱮᱫ ᱞᱮᱠᱟᱛᱮ ᱥᱟᱶᱛᱟ ᱵᱚ ᱛᱟᱦᱮᱸ ᱫᱟᱲᱮᱭᱟᱜᱼᱟ? ᱢᱤᱫᱴᱤᱡ ᱱᱤᱭᱚᱢ ᱠᱟᱹᱱᱩᱱ, ᱵᱚᱸᱜᱟ ᱵᱩᱨᱩ ᱨᱮᱭᱟᱜ, ᱜᱩᱡᱩᱜ ᱵᱩᱨᱩ ᱨᱮᱭᱟᱜ, ᱪᱷᱩᱛ ᱪᱷᱟᱹᱴᱭᱟᱹᱨ ᱨᱮᱭᱟᱜ, ᱵᱚᱸᱜᱟ ᱵᱩᱨᱩ ᱨᱮᱭᱟᱜ ᱢᱤᱫᱴᱤᱡ ᱞᱟᱠᱷ ᱞᱟᱠᱷ ᱦᱚᱲ ᱢᱤᱫᱴᱤᱡ ᱫᱷᱟᱹᱲ ᱥᱩᱛᱟᱹᱢ ᱛᱮᱵᱚ ᱛᱚᱞ ᱫᱚᱦᱚ ᱠᱚᱜᱼᱟ᱾ ᱟᱨ ᱵᱚ ᱢᱟᱱᱟᱣ ᱵᱟᱛᱟᱣᱟ ᱡᱮ ᱱᱚᱝᱠᱟ ᱵᱚ ᱵᱷᱟᱸᱰᱟᱱᱚᱜᱼᱟ, ᱱᱚᱝᱠᱟ ᱵᱚ ᱤᱭᱟᱹᱜᱼᱟ᱾ ᱚᱱᱟ ᱫᱚ ᱢᱤᱫᱴᱤᱡ ᱢᱤᱫ ᱛᱮᱵᱚ ᱛᱟᱦᱮᱱᱟ᱾ ᱢᱤᱫᱴᱤᱡ ᱦᱚᱲᱟᱜ ᱫᱩᱠ ᱨᱮ ᱵᱚ ᱫᱩᱠᱩᱜᱼᱟ ᱟᱹᱰᱤ ᱜᱟᱱ ᱦᱚᱲ, ᱢᱤᱫᱴᱤᱡ ᱦᱚᱲᱟᱜ ᱥᱩᱠ ᱨᱮ ᱟᱹᱰᱤ ᱜᱟᱱ ᱵᱚ ᱥᱩᱠᱩᱜᱼᱟ᱾ ᱟᱨ ᱢᱤᱫᱴᱤᱡ ᱦᱚᱲᱟᱜ ᱚᱥᱩᱵᱤᱫᱷᱟ ᱨᱮ ᱟᱹᱰᱤ ᱜᱟᱱ ᱥᱩᱵᱤᱫᱷᱟ ᱵᱚ ᱯᱟᱨᱟᱝᱜᱚᱛ ᱵᱚ ᱧᱟᱢᱟ ᱚᱸᱰᱮ ᱠᱷᱚᱱ᱾ ᱛᱚ ᱚᱱᱟᱜᱮ ᱡᱩᱢᱤᱫ ᱫᱟᱲᱮ, ᱚᱱᱟᱜᱮ ᱥᱟᱶᱛᱟ ᱨᱮ, ᱚᱱᱟᱜᱮ ᱜᱩᱨᱩ ᱜᱚᱢᱠᱮ ᱟᱵᱚᱭ ᱵᱟᱹᱠᱤ᱾ ᱢᱮᱱᱫᱚ ᱜᱩᱨᱩ ᱜᱚᱢᱠᱮ ᱚᱱᱟ ᱥᱟᱶᱛᱟ ᱨᱮ ᱥᱟᱶᱛᱮ ᱥᱯᱤᱨᱤᱪᱩᱣᱟᱞ ᱢᱤᱫᱴᱤᱡ ᱫᱟᱲᱮ ᱢᱮᱱᱟᱜᱼᱟ᱾ ᱥᱯᱤᱨᱤᱪᱩᱣᱟᱞ ᱫᱚᱠᱚ ᱢᱮᱱᱟ ᱡᱤᱣᱤ ᱫᱟᱲᱮ᱾ ᱟᱵᱚ ᱫᱚ ᱡᱤᱣᱤ ᱫᱟᱲᱮ ᱵᱚᱱ ᱢᱮᱱᱟ᱾ ᱪᱟᱸᱫᱚ ᱵᱚᱸᱜᱟ ᱫᱟᱲᱮ, ᱪᱟᱸᱫᱚ ᱵᱚᱸᱜᱟ ᱡᱤᱣᱤ ᱫᱟᱲᱮ᱾ ᱡᱤᱣᱤ ᱫᱟᱲᱮ ᱫᱚ ᱪᱮᱫ ᱠᱟᱱᱟ? ᱡᱤᱣᱤ ᱫᱟᱲᱮ ᱫᱚ ᱚᱱᱟ ᱠᱟᱱᱟ ᱡᱟᱦᱟᱸ ᱡᱤᱣᱤᱫ ᱜᱮ ᱛᱟᱦᱮᱱᱟ, ᱛᱤᱥ ᱦᱚᱸ ᱜᱚᱡ ᱫᱚ ᱵᱟᱭ ᱜᱚᱡᱚᱜᱼᱟ, ᱛᱤᱥ ᱦᱚᱸ ᱜᱚᱡ ᱜᱮ ᱛᱟᱵᱚᱱ, ᱩᱱᱤ ᱡᱟᱱᱟᱢ ᱜᱮ ᱛᱟᱵᱚᱱ, ᱩᱱᱤ ᱫᱚ ᱢᱮᱱᱟᱭ ᱜᱮᱭᱟ, ᱢᱮᱱᱟᱭ ᱜᱮᱭᱟ, ᱢᱮᱱᱟᱭ ᱜᱮᱭᱟ, ᱟᱨ ᱞᱟᱲᱟᱣ ᱟᱠᱟᱱ ᱢᱮᱱᱟᱭᱟ ᱩᱱᱤᱭᱟᱜ ᱦᱟᱦᱟᱲᱟ ᱫᱟᱲᱮ, ᱚᱱᱟᱜᱮ ᱡᱤᱣᱤ ᱫᱟᱲᱮ, ᱚᱱᱟᱜᱮ ᱡᱤᱣᱤᱫ ᱫᱟᱲᱮ᱾ ᱟᱨ ᱚᱱᱟ ᱡᱤᱣᱤᱫ ᱫᱟᱲᱮ ᱠᱷᱚᱡ ᱜᱮ ᱥᱟᱶᱛᱟ ᱫᱟᱲᱮ, ᱟᱨ ᱚᱱᱟ ᱡᱤᱣᱤᱫ ᱫᱟᱲᱮ ᱠᱷᱚᱡ ᱜᱮ ᱡᱤᱣᱤᱫ ᱫᱷᱤᱨᱤ ᱫᱟᱲᱮ, ᱚᱱᱟ ᱠᱷᱚᱡ ᱜᱮ ᱫᱷᱚᱨᱚᱢ ᱫᱷᱤᱨᱤ ᱫᱟᱲᱮ, ᱟᱨ ᱚᱱᱟ ᱜᱮ ᱠᱚ ᱢᱮᱱᱟ ᱡᱤᱣᱤᱫ ᱫᱷᱤᱨᱤ, ᱫᱷᱚᱨᱚᱢ ᱫᱷᱤᱨᱤ ᱟᱹᱰᱤ ᱠᱟᱹᱴᱤᱡᱼᱟ, ᱪᱮᱫ ᱛᱮᱦᱚᱸ ᱵᱟᱠᱚ ᱥᱮᱴᱮᱡ ᱫᱟᱲᱮᱭᱟᱜᱼᱟ᱾ ᱚᱱᱠᱟ ᱠᱚ ᱢᱮᱱ ᱟᱠᱟᱫ ᱪᱮ? ᱚᱱᱟ ᱜᱮ ᱜᱩᱨᱩ ᱜᱚᱢᱠᱮ ᱫᱚ ᱚᱞ ᱠᱮᱜᱼᱟ, ᱦᱟᱦᱟᱲᱟ ᱜᱮ ᱡᱤᱣᱤ ᱛᱚᱞᱟ, ᱦᱟᱦᱟᱲᱟ ᱜᱮ ᱡᱮᱜᱮᱛ ᱛᱚᱞᱟ, ᱱᱟᱱᱫᱚ ᱪᱟᱸᱫᱚ ᱱᱚᱝᱠᱟᱱ ᱫᱟᱲᱮ᱾ ᱚᱱᱟ ᱜᱮ ᱜᱩᱨᱩ ᱜᱚᱢᱠᱮ ᱚᱞ ᱠᱮᱜᱼᱟᱭ, ᱢᱮᱱᱟᱢ ᱟᱠᱟᱱ ᱢᱮᱱᱟᱢ ᱟᱢ ᱫᱚ, ᱥᱟᱱᱟᱢ ᱯᱟᱲᱟ ᱜᱮ ᱞᱟᱲᱟᱣ ᱟᱠᱟᱱ ᱟᱢᱟᱜ ᱦᱟᱦᱟᱲᱟ ᱫᱟᱲᱮ᱾ ᱚᱱᱟ ᱡᱤᱣᱤ ᱫᱟᱲᱮ ᱥᱮᱵᱟ ᱜᱮ ᱟᱵᱚᱣᱟᱜ ᱥᱟᱨᱱᱟ ᱫᱷᱚᱨᱚᱢ, ᱚᱱᱟ ᱡᱤᱣᱤ ᱫᱟᱲᱮ ᱥᱮᱵᱟ ᱜᱮ, ᱡᱤᱣᱤ ᱨᱮᱭᱟᱜ ᱫᱟᱲᱮ ᱜᱮ ᱥᱮᱵᱟ ᱜᱮ, ᱡᱤᱣᱤ ᱨᱮᱭᱟᱜ ᱫᱟᱲᱮ ᱜᱮ ᱥᱮᱵᱟ ᱜᱮ, ᱚᱱᱟ ᱥᱟᱭᱮᱱᱥ ᱫᱟᱲᱮ ᱠᱟᱱᱟ᱾ ᱥᱟᱭᱮᱱᱥ ᱚᱱᱟ ᱵᱟᱲᱟᱭ ᱟᱹᱰᱤ ᱞᱟᱹᱠᱛᱤ ᱠᱟᱱᱟ᱾ ᱥᱟᱨᱱᱟ ᱫᱷᱚᱨᱚᱢ ᱫᱚ ᱪᱮᱫ ᱠᱟᱱᱟ? ᱥᱟᱨᱱᱟ ᱫᱷᱚᱨᱚᱢ ᱫᱚ ᱥᱚᱛ ᱠᱟᱱᱟ, ᱥᱚᱛ ᱫᱟᱲᱮ ᱢᱮᱱᱟᱜᱼᱟ᱾ ᱥᱟᱨᱱᱟ ᱫᱷᱚᱨᱚᱢ ᱫᱚ ᱪᱮᱫ ᱠᱟᱱᱟ? ᱢᱤᱫᱴᱤᱡ ᱥᱟᱬᱮᱥ ᱢᱮᱱᱟᱜᱼᱟ, ᱥᱟᱬᱮᱥ ᱢᱟᱱᱮ ᱥᱟᱭᱮᱱᱥ ᱫᱟᱲᱮ ᱢᱮᱱᱟᱜᱼᱟ᱾ ᱥᱟᱨᱱᱟ ᱫᱷᱚᱨᱚᱢ ᱫᱚ ᱪᱮᱫ ᱠᱟᱱᱟ? ᱢᱤᱫᱴᱤᱡ ᱥᱟᱦᱟᱨ ᱢᱮᱱᱟᱜᱼᱟ, ᱥᱟᱦᱟᱨ, ᱥᱟᱦᱟᱨ ᱢᱟᱱᱮ ᱥᱟᱦᱟᱨ ᱠᱚ ᱞᱟᱦᱟ ᱨᱚᱠᱚᱢ ᱢᱤᱫᱴᱤᱡ ᱞᱟᱹᱠᱛᱤ ᱫᱟᱲᱮ ᱢᱮᱱᱟᱜᱼᱟ, ᱞᱟᱹᱠᱛᱤ ᱥᱚᱠᱛᱤ ᱢᱮᱱᱟᱜᱼᱟ᱾ ᱪᱮᱫ ᱮᱢ ᱩᱭᱦᱟᱹᱨᱟ ᱚᱱᱟ ᱜᱟᱱᱚᱜᱼᱟ, ᱪᱮᱫ ᱩᱭᱦᱟᱹᱨ ᱥᱟᱱᱟᱢᱟ ᱚᱱᱟ ᱨᱮ ᱩᱱᱤ ᱜᱚᱲᱚ ᱟᱢᱟᱭ᱾ ᱜᱩᱨᱩ ᱜᱚᱢᱠᱮ ᱫᱚ ᱮᱥᱮᱠᱟ ᱥᱟᱶᱛᱟ ᱞᱟᱹᱜᱤᱫ ᱛᱮ, ᱡᱮᱦᱮᱛᱩ ᱱᱚᱰᱮ ᱥᱟᱶᱛᱟ ᱨᱮ ᱟᱵᱚ ᱚᱛ ᱨᱮ ᱢᱮᱱᱟᱜ ᱵᱚᱱᱟ, ᱫᱷᱟᱹᱨᱛᱤ ᱨᱮ ᱢᱮᱱᱟᱜ ᱵᱚᱱᱟ, ᱥᱟᱭᱮᱱᱥ ᱫᱚ ᱪᱮᱫ ᱮ ᱢᱮᱱᱟ? ᱚᱛ ᱫᱚ ᱪᱮᱫ ᱠᱟᱱᱟ? ᱮᱸᱜᱮᱞ ᱠᱟᱱᱟ᱾ ᱮᱸᱜᱮᱞ ᱵᱚᱱ ᱢᱮᱱᱟ ᱪᱮᱫ? ᱟᱵᱚ ᱫᱚ ᱜᱨᱚᱦᱚ ᱫᱚ ᱪᱮᱫ ᱵᱚᱱ ᱢᱮᱱᱟ? ᱮᱸᱜᱮᱞ᱾ ᱤᱯᱤᱞ ᱫᱚ ᱪᱮᱫ ᱵᱚᱱ ᱢᱮᱱᱟ? ᱱᱚᱠᱷᱛᱨᱚ᱾ ᱜᱩᱨᱩ ᱜᱚᱢᱠᱮ ᱪᱮᱫ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱹᱪᱩᱨ ᱵᱚᱱᱟ᱾ ᱮᱱᱠᱷᱟᱱ ᱱᱩᱠᱩ ᱯᱮᱭᱟ, ᱥᱤᱧ ᱪᱟᱸᱫᱚ, ᱧᱤᱫᱟᱹ ᱪᱟᱸᱫᱚ, ᱫᱷᱟᱹᱨᱛᱤ, ᱱᱩᱠᱩ ᱫᱚ ᱮᱸᱜᱮᱞ ᱠᱟᱛᱮ ᱠᱚ ᱛᱟᱦᱮᱱᱟ᱾ ᱮᱸᱜᱮᱞ ᱠᱟᱛᱮ ᱠᱚ ᱛᱟᱦᱮᱱᱟ᱾ ᱱᱚᱰᱮ ᱫᱚ ᱥᱤᱧ ᱪᱟᱸᱫᱚ, ᱧᱤᱫᱟᱹ ᱪᱟᱸᱫᱚ, ᱫᱷᱟᱹᱨᱛᱤ ᱢᱤᱫᱴᱮᱱ ᱮᱸᱜᱮᱞ, ᱥᱳᱞᱟᱨ ᱥᱤᱥᱴᱮᱢ ᱢᱤᱫᱴᱮᱱ ᱢᱮᱱᱟᱜᱼᱟ, ᱥᱤᱧ ᱪᱟᱸᱫᱚ ᱢᱤᱫᱴᱮᱱ ᱥᱳᱞᱟᱨ ᱥᱤᱥᱴᱮᱢ ᱢᱮᱱᱟᱜᱼᱟ, ᱛᱚ ᱮᱸᱜᱮᱞ ᱠᱟᱛᱮ ᱠᱚ ᱛᱟᱦᱮᱱᱟ᱾ ᱚᱱᱟ ᱫᱟᱲᱮ ᱥᱟᱶᱛᱟ ᱨᱮ ᱟᱡ ᱮ ᱵᱟᱹᱜᱤ ᱟᱠᱟᱫᱼᱟ ᱡᱮ ᱟᱯᱮ ᱥᱤᱧᱚᱛ ᱫᱤᱥᱚᱢ ᱨᱮ ᱢᱮᱱᱟᱜ ᱯᱮᱭᱟ᱾ ᱟᱨ ᱟᱵᱚᱣᱟᱜ ᱫᱷᱚᱨᱚᱢ ᱫᱚ ᱪᱮᱫ ᱠᱟᱱᱟ? ᱥᱟᱨᱱᱟ ᱫᱷᱚᱨᱢᱚ᱾ ᱟᱵᱚᱣᱟᱜ ᱨᱚᱲ ᱪᱮᱫ ᱠᱟᱱᱟ? ᱥᱟᱱᱛᱟᱲ ᱨᱚᱲ᱾ ᱟᱵᱚᱣᱟᱜ ᱫᱤᱥᱚᱢ ᱪᱮᱫ ᱠᱟᱱᱟ? ᱵᱷᱚᱸᱡᱽ ᱫᱤᱥᱚᱢ, ᱡᱷᱟᱲᱠᱷᱚᱸᱰ ᱫᱤᱥᱚᱢ᱾ ᱟᱨ ᱪᱮᱫ ᱠᱟᱱᱟ ᱟᱵᱚᱣᱟᱜ ᱫᱚ? ᱥᱤᱧᱚᱛ ᱫᱤᱥᱚᱢ ᱠᱟᱱᱟ᱾ ᱥᱤᱧᱚᱛ ᱫᱤᱥᱚᱢ ᱠᱟᱱᱟ᱾ ᱱᱚᱰᱮ ᱥᱤᱧᱚᱛ ᱫᱤᱥᱚᱢ ᱫᱟᱲᱮ ᱢᱮᱱᱟᱜᱼᱟ, ᱯᱩᱨᱟᱹ ᱵᱷᱟᱨᱚᱛ ᱨᱮᱭᱟᱜ ᱫᱟᱲᱮ ᱢᱮᱱᱟᱜᱼᱟ᱾ ᱚᱱᱟ ᱛᱮᱜᱮ ᱱᱤᱛᱚᱜ ᱠᱚ ᱢᱮᱱᱟ ᱢᱚᱭᱩᱨᱵᱷᱚᱸᱡᱽ the ᱥᱨᱮᱥᱴᱷᱚ place in the world, ᱟᱹᱰᱤ ᱢᱟᱨᱟᱝ ᱯᱞᱮᱥ ᱠᱟᱱᱟ, ᱤᱱᱰᱤᱭᱟ ᱨᱮ 1 ᱱᱚᱢᱵᱚᱨ ᱯᱚᱡᱤᱥᱚᱱ ᱮ ᱦᱟᱛᱟᱣᱮᱫᱼᱟ᱾ ᱡᱮ ᱱᱚᱰᱮ ᱥᱤᱧᱚᱛ ᱫᱤᱥᱚᱢ ᱫᱟᱲᱮ ᱢᱮᱱᱟᱜᱼᱟ᱾ ᱟᱨ ᱱᱚᱣᱟ ᱥᱤᱧᱚᱛ ᱫᱤᱥᱚᱢ ᱫᱟᱲᱮ ᱱᱚᱰᱮ ᱵᱟᱹᱜᱤ ᱟᱠᱟᱫᱟᱭ ᱜᱩᱨᱩ ᱜᱚᱢᱠᱮ᱾ ᱮᱱᱠᱷᱟᱱ ᱱᱚᱣᱟ ᱡᱩᱫᱤ ᱵᱟᱵᱚ, ᱱᱚᱣᱟ ᱥᱟᱶᱛᱟ ᱫᱟᱲᱮ ᱛᱮ ᱡᱩᱫᱤ ᱵᱟᱵᱚ ᱢᱮᱥᱟᱜᱼᱟ, ᱟᱵᱚ ᱵᱟᱵᱚ ᱥᱟᱶᱛᱟ ᱫᱟᱲᱮ ᱛᱮ ᱡᱩᱫᱤ ᱢᱟᱹᱡᱷᱤ ᱢᱟᱯᱟᱧᱡᱤ ᱠᱚ ᱵᱟᱵᱚ ᱢᱮᱥᱟ ᱠᱚᱣᱟ, ᱥᱟᱶᱛᱟ ᱫᱟᱲᱮ ᱛᱮ ᱥᱮᱪᱮᱫ ᱵᱟᱵᱚ ᱪᱮᱫᱚᱜᱼᱟ, ᱥᱟᱶᱛᱟ ᱫᱟᱲᱮ ᱛᱮ ᱢᱟᱹᱡᱷᱤ ᱢᱟᱯᱟᱧᱡᱤ ᱠᱚ ᱵᱟᱵᱚ ᱪᱮᱫ ᱦᱚᱪᱚ ᱠᱚᱣᱟ, ᱟᱨ ᱞᱟᱠᱪᱟᱨ, ᱚᱱᱟ ᱨᱮᱜᱮ ᱟᱵᱚᱣᱟᱜ ᱫᱟᱲᱮ ᱫᱚ ᱢᱮᱱᱟᱜᱼᱟ᱾ ᱟᱨ ᱱᱚᱰᱮ ᱫᱚ ᱪᱮᱫ ᱞᱮᱠᱟ ᱫᱟᱲᱮ ᱫᱚ ᱢᱮᱱᱟᱜᱼᱟ? ᱚᱸᱰᱮ ᱢᱮᱱᱟᱜᱼᱟ ᱥᱤᱧ ᱪᱟᱸᱫᱚ ᱫᱟᱲᱮ ᱢᱮᱱᱟᱜᱼᱟ, ᱡᱟᱦᱟᱸ ᱧᱮᱞᱚᱜ ᱠᱟᱱᱟ ᱥᱟᱱ, ᱡᱟᱦᱟᱸ ᱧᱤᱫᱟᱹ ᱪᱟᱸᱫᱚ ᱫᱟᱲᱮ ᱢᱮᱱᱟᱜᱼᱟ, ᱟᱨ ᱚᱛ ᱫᱟᱲᱮ᱾ ᱱᱩᱠᱩ ᱫᱚ ᱮᱸᱜᱮᱞ ᱠᱟᱛᱮ ᱢᱮᱱᱟᱜ ᱠᱚᱣᱟ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱹᱪᱩᱨᱚᱜ᱾ ᱮᱱᱠᱷᱟᱱ ᱟᱵᱚᱣᱟᱜ ᱫᱚ ᱱᱚᱣᱟ ᱜᱮ, ᱱᱚᱣᱟ ᱫᱟᱲᱮ ᱜᱮ ᱟᱵᱚᱣᱟᱜ ᱡᱟᱦᱮᱨ ᱨᱮ ᱢᱮᱱᱟᱜᱼᱟ᱾ ᱯᱮᱭᱟ, ᱯᱮ ᱠᱚᱬ ᱢᱮᱱᱟᱜᱼᱟ, ᱯᱮ ᱠᱚᱬ, ᱯᱮᱭᱟ ᱫᱷᱤᱨᱤ ᱛᱟᱦᱮᱱ ᱠᱟᱱᱟ᱾ ᱚᱸᱰᱮ ᱥᱟᱨ ᱯᱮ ᱧᱮᱞᱟ, ᱛᱮᱨᱟᱝ ᱥᱟᱨ, ᱟᱨ ᱚᱸᱰᱮ ᱠᱟᱹᱯᱤ ᱯᱮ ᱧᱮᱞ ᱫᱟᱲᱮᱭᱟᱜ ᱠᱟᱱᱟ ᱪᱮ ᱵᱟᱝ? ᱠᱟᱹᱯᱤ ᱯᱮ ᱧᱮᱞ ᱫᱟᱲᱮᱭᱟᱜ ᱠᱟᱱᱟ ᱪᱮ ᱵᱟᱝ? ᱠᱟᱹᱯᱤ ᱢᱮᱱᱟᱜᱼᱟ ᱪᱮ? ᱱᱚᱝᱠᱟ ᱠᱟᱛᱮ ᱢᱮᱱᱟᱜᱼᱟ ᱪᱮ? ᱠᱟᱹᱯᱤ ᱠᱟᱱᱟ, ᱱᱚᱣᱟ ᱚᱛ ᱠᱟᱱᱟ, ᱟᱨ ᱡᱟᱦᱮᱨ ᱠᱷᱚᱱ ᱪᱟᱨ ᱠᱚᱬ ᱠᱟᱛᱮ ᱯᱟᱠᱟ ᱡᱷᱟᱱᱰᱟ ᱯᱮ ᱧᱮᱞᱟ ᱪᱮ? ᱮᱱᱠᱷᱟᱱ ᱱᱚᱰᱮ ᱟᱵᱚ ᱫᱚ ᱫᱷᱟᱹᱨᱛᱤ ᱟᱭᱳ ᱫᱚ ᱟᱵᱚ ᱫᱚ ᱡᱟᱦᱮᱨ ᱥᱟᱞᱟᱜ ᱫᱚ ᱡᱩᱲᱟᱹᱣ ᱦᱩᱭᱩᱜᱼᱟ᱾ ᱚᱛ ᱟᱭᱳ ᱫᱚ ᱦᱩᱰᱤᱧᱤᱡ ᱠᱟᱱᱟ, ᱡᱟᱦᱮᱨ ᱟᱭᱳ ᱛᱟᱞᱟᱭᱤᱡ ᱠᱟᱱᱟᱭ, ᱟᱨ ᱪᱮᱛᱟᱱ ᱨᱮ ᱛᱟᱦᱮᱸᱭᱮᱱᱟ ᱥᱮᱨᱢᱟ ᱵᱟᱹᱠᱤᱱ ᱛᱟᱦᱮᱸᱭᱮᱱᱟ, ᱪᱟᱸᱫᱚ ᱠᱤᱱ ᱛᱟᱦᱮᱸᱭᱮᱱᱟ, ᱥᱤᱧ ᱪᱟᱸᱫᱚ ᱟᱨ ᱧᱤᱫᱟᱹ ᱪᱟᱸᱫᱚ᱾ ᱚᱱᱮ ᱠᱚ ᱚᱱᱠᱟ ᱫᱟᱲᱮ ᱱᱚᱝᱠᱟ ᱦᱮᱡ ᱟᱠᱟᱱᱟ ᱚᱛ, ᱚᱱᱟ ᱚᱛ ᱱᱚᱝᱠᱟ ᱡᱟᱦᱮᱨ ᱫᱟᱲᱮ ᱫᱚ ᱩᱢᱩᱞ ᱛᱮ ᱦᱮᱡ ᱟᱠᱟᱱᱟ᱾ ᱩᱢᱩᱞ ᱫᱷᱚᱨᱚᱢ ᱠᱟᱱᱟ ᱟᱵᱚᱣᱟᱜ ᱫᱚ, ᱩᱢᱩᱞ ᱵᱚ ᱤᱫᱤᱭᱟ ᱡᱮ ᱦᱟᱯᱲᱟᱢ ᱠᱚᱣᱟᱜ, ᱦᱟᱯᱲᱟᱢ ᱠᱚ ᱩᱢᱩᱞ ᱫᱟᱨᱟᱢ ᱤᱫᱤᱭᱟ, ᱚᱱᱟᱛᱮ ᱦᱮᱡ ᱟᱠᱟᱱᱟ᱾ ᱚᱱᱟ ᱫᱟᱲᱮ ᱚᱸᱰᱮ ᱥᱟᱶᱛᱟ ᱨᱮ ᱮᱢ ᱟᱠᱟᱫ᱾ ᱮᱱᱠᱷᱟᱱ ᱚᱱᱟ ᱥᱟᱶᱛᱟ ᱫᱟᱲᱮ ᱫᱚ ᱚᱠᱚᱭ ᱮᱢ ᱟᱠᱟᱫ ᱠᱚᱣᱟᱭ? ᱱᱚᱣᱟ ᱫᱟᱲᱮ ᱮᱢ ᱟᱠᱟᱫ ᱠᱚᱣᱟᱭ᱾ ᱮᱱᱠᱷᱟᱱ ᱚᱱᱟ ᱫᱟᱲᱮ ᱢᱟᱹᱡᱷᱤ ᱴᱷᱮᱱ ᱦᱤᱡᱩᱜᱼᱟ ᱟᱡ ᱛᱮᱜᱮ, ᱜᱚᱰᱮᱛ ᱴᱷᱮᱱ ᱟᱡ ᱛᱮᱜᱮ ᱦᱤᱡᱩᱜᱼᱟ, ᱡᱚᱜᱽ ᱢᱟᱹᱡᱷᱤ ᱴᱷᱮᱱ ᱟᱡ ᱛᱮᱜᱮ ᱦᱤᱡᱩᱜᱼᱟ, ᱯᱟᱨᱟᱱᱤᱠ ᱴᱷᱮᱱ ᱟᱡ ᱛᱮᱜᱮ ᱦᱤᱡᱩᱜᱼᱟ᱾ ᱠᱤᱱᱛᱩ ᱩᱱᱤ ᱪᱮᱫ ᱞᱮᱠᱟᱛᱮ ᱦᱤᱡᱩᱜᱼᱟ ᱟᱡ ᱴᱷᱮᱱ ᱚᱱᱟ ᱫᱟᱲᱮ? ᱛᱤᱱ ᱡᱚᱦᱚᱜ ᱩᱱᱤ ᱚᱞ ᱪᱤᱠᱤ ᱪᱮᱫᱚᱜᱼᱟᱭ, ᱚᱱᱟ ᱥᱮᱪᱮᱫ ᱮ ᱢᱮᱥᱟᱭᱟ ᱛᱤᱱ ᱡᱚᱦᱚᱜ, ᱚᱱᱟ ᱥᱮᱪᱮᱫ ᱢᱮᱥᱟᱭᱟ, ᱚᱱᱟ ᱥᱮᱪᱮᱫ ᱮ ᱢᱮᱥᱟᱭ ᱞᱮᱠᱷᱟᱱ ᱜᱮ ᱟᱡ ᱴᱷᱮᱱ ᱚᱱᱟ ᱫᱟᱲᱮ ᱦᱤᱡᱩᱜᱼᱟ᱾ ᱚᱱᱟ ᱡᱤᱣᱤ ᱫᱷᱤᱨᱤ ᱛᱟᱭ, ᱡᱤᱣᱤ ᱵᱚᱸᱜᱟ ᱠᱟᱱᱟᱭ, ᱟᱡ ᱢᱟ ᱡᱤᱣᱤ ᱦᱚᱲ ᱠᱟᱱᱟᱭ, ᱡᱤᱣᱤ ᱫᱷᱤᱨᱤ ᱟᱡᱟᱜ ᱡᱤᱣᱤ ᱫᱟᱲᱮ ᱛᱟᱭ ᱚᱱᱟ ᱦᱤᱡᱩᱜᱼᱟ, ᱩᱱ ᱡᱚᱦᱚᱜ ᱮ ᱴᱷᱤᱠᱟᱹᱭᱟ ᱡᱮ ᱚᱠᱟ ᱫᱚ ᱥᱟᱹᱦᱤᱭᱟ, ᱚᱠᱟ ᱫᱚ ᱜᱟᱹᱞᱟᱹᱛ᱾ ᱵᱩᱜᱤ ᱦᱚᱨ ᱛᱮ ᱩᱱᱤ ᱥᱮᱱᱚᱜ ᱮ ᱪᱮᱥᱴᱟᱭᱟ, ᱥᱚᱢᱟᱡᱽ ᱤᱫᱤ ᱪᱮᱥᱴᱟᱭᱟ ᱵᱩᱜᱤ ᱦᱚᱨ ᱛᱮ᱾ ᱚᱠᱟ ᱠᱷᱟᱱ ᱫᱚ ᱤᱧᱟᱹᱜ ᱥᱚᱢᱟᱡᱽ ᱢᱟᱲᱟᱝ ᱥᱮᱫ ᱞᱟᱦᱟᱜᱼᱟ, ᱚᱠᱟᱧ ᱠᱟᱹᱢᱤ ᱞᱮᱠᱷᱟᱱ ᱫᱚ ᱵᱤᱪᱟᱹᱨ ᱨᱮ, ᱚᱠᱟᱧ ᱵᱤᱪᱟᱹᱨ ᱞᱮᱠᱷᱟᱱ ᱫᱚ ᱱᱩᱠᱤᱱ ᱦᱚᱲ ᱱᱮᱭᱟᱭ ᱠᱤᱱ ᱧᱟᱢᱟ, ᱚᱠᱟᱧ ᱠᱟᱹᱢᱤ ᱞᱮᱠᱷᱟᱱ ᱫᱚ ᱦᱚᱲ ᱡᱩᱢᱤᱫ ᱤᱧ ᱫᱚᱦᱚ ᱫᱟᱲᱮᱭᱟᱠᱚᱣᱟ, ᱚᱠᱟᱧ ᱠᱟᱹᱢᱤ ᱞᱮᱠᱷᱟᱱ ᱫᱚ ᱤᱱᱟᱹ ᱫᱤᱱ ᱵᱟᱹᱠᱤ ᱢᱮᱱᱟᱜᱼᱟ᱾ ᱪᱮᱛᱟᱱ ᱥᱮᱫ ᱪᱟᱞᱟᱣ ᱠᱟᱛᱮ ᱛᱚ ᱚᱛ ᱨᱮᱜᱮ ᱩᱱᱤ ᱫᱚ ᱞᱤᱴᱟᱹ ᱢᱮᱱᱛᱮ ᱛᱟᱦᱮᱱ ᱠᱟᱱᱟ, ᱠᱤᱱᱛᱩ ᱩᱱᱤ ᱫᱚ ᱢᱟᱨᱟᱝ ᱵᱩᱨᱩ ᱠᱟᱱᱟ ᱛᱚ᱾ ᱥᱮᱨᱢᱟ ᱨᱮ ᱩᱱᱤ ᱜᱩᱨᱩ ᱜᱚᱢᱠᱮ ᱴᱷᱟᱹᱣᱠᱟᱹ ᱥᱟᱺᱦᱤᱡ ᱚᱞ ᱟᱠᱟᱫ ᱟᱭ ᱡᱮ ᱞᱤᱴᱟᱹ ᱜᱮ ᱢᱟᱨᱟᱝ ᱵᱩᱨᱩ ᱟᱭ ᱛᱤᱱ ᱡᱚᱦᱚᱜ, ᱛᱤᱱ ᱡᱚᱦᱚᱜ ᱡᱟᱦᱮᱨ ᱟᱭᱳ ᱥᱟᱞᱟᱜ ᱢᱮᱥᱟᱜᱼᱟᱭ᱾ ᱡᱟᱦᱮᱨ ᱟᱭᱳ ᱥᱟᱞᱟᱜ ᱛᱤᱱ ᱡᱚᱦᱚᱜ ᱢᱮᱥᱟᱜᱼᱟ, ᱢᱤᱫᱴᱤᱡ ᱥᱤᱡᱤᱱ ᱢᱮᱱᱟᱜᱼᱟ, ᱴᱟᱭᱤᱢ ᱢᱮᱱᱟᱜᱼᱟ, ᱡᱟᱦᱟᱸ ᱞᱮᱠᱟ ᱞᱟᱹᱭ ᱠᱮᱫ, ᱥᱚᱢᱚᱭ ᱡᱟᱹᱱᱤ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ, ᱥᱚᱢᱚᱭ ᱡᱟᱹᱱᱤ ᱜᱮ ᱯᱟᱨᱟᱵᱽ ᱯᱩᱱᱟᱹᱭ ᱦᱩᱭᱩᱜ ᱠᱟᱱᱟ᱾ ᱢᱩᱞᱩᱜ ᱢᱚᱬᱮ ᱫᱚ ᱵᱟᱦᱟᱜ ᱠᱟᱱᱟ ᱵᱚ, ᱠᱩᱱᱟᱹᱢᱤ ᱠᱟᱱᱟ ᱵᱚ, ᱥᱚᱦᱨᱟᱭᱚᱜ ᱠᱟᱱᱟ ᱵᱚ, ᱢᱟᱜ ᱢᱚᱬᱮ ᱠᱟᱱᱟ ᱵᱚ, ᱴᱟᱭᱤᱢ ᱢᱮᱱᱟᱜᱼᱟ᱾ ᱡᱟᱦᱟᱸ ᱴᱟᱭᱤᱢ ᱚᱞ ᱟᱠᱟᱫ ᱥᱟᱶᱛᱟ ᱨᱮ, ᱜᱩᱨᱩ ᱜᱚᱢᱠᱮ ᱡᱟᱦᱟᱸ ᱵᱮᱫ ᱠᱩᱭ ᱰᱟᱹᱦᱤ ᱨᱮ ᱴᱟᱭᱤᱢ ᱡᱟᱦᱟᱸᱭ ᱚᱞ ᱟᱠᱟᱫ, ᱚᱱᱟ ᱴᱟᱭᱤᱢ ᱨᱮ ᱜᱮ ᱩᱱᱤ ᱞᱤᱴᱟᱹ ᱫᱚ ᱢᱟᱨᱟᱝ ᱵᱩᱨᱩ ᱨᱩᱯ ᱛᱮ ᱟᱬᱜᱚᱱᱟᱭ᱾ ᱟᱡ ᱚᱱᱟ ᱴᱟᱭᱤᱢ ᱪᱮᱫᱟᱜ ᱚᱞ ᱟᱠᱟᱫᱼᱟ? ᱚᱱᱟ ᱴᱟᱭᱤᱢ ᱫᱚ ᱚᱱᱟ ᱠᱷᱟᱹᱛᱤᱨ ᱚᱞ ᱟᱠᱟᱫᱼᱟ, ᱚᱱᱟ ᱯᱟᱨᱟᱵᱽ ᱯᱩᱱᱟᱹᱭ ᱫᱚ ᱚᱱᱟ ᱠᱷᱟᱹᱛᱤᱨ ᱚᱞ ᱟᱠᱟᱫᱼᱟ᱾ ᱤᱱᱟᱹ ᱵᱮᱲᱟ ᱨᱮ, ᱤᱱᱟᱹ ᱴᱟᱭᱤᱢ ᱨᱮ ᱢᱤᱫᱴᱤᱡ ᱱᱟᱭᱠᱮ, ᱢᱤᱫᱴᱤᱡ ᱢᱟᱹᱯᱟᱹᱧᱡᱤ ᱠᱚ, ᱢᱟᱹᱡᱷᱤ ᱢᱟᱹᱯᱟᱹᱧᱡᱤ ᱡᱩᱫᱤ ᱠᱚ ᱵᱚᱸᱜᱟᱭᱟᱠᱚ, ᱡᱚᱦᱟᱨᱟᱠᱚ, ᱮᱱᱠᱷᱟᱱ ᱩᱱ ᱡᱚᱦᱚᱜ ᱡᱟᱦᱮᱨ ᱨᱮ ᱢᱟᱨᱟᱝ ᱵᱩᱨᱩᱭ ᱟᱬᱜᱚᱭᱟ᱾ ᱞᱤᱴᱟᱹ ᱫᱚ ᱟᱬᱜᱚ ᱠᱟᱛᱮ ᱢᱮᱱᱟᱭ ᱜᱮᱭᱟ, ᱜᱟᱲᱟ ᱫᱚ ᱟᱬᱜᱚ ᱠᱟᱛᱮ ᱢᱮᱱᱟᱭ ᱜᱮᱭᱟ, ᱟᱵᱚ ᱫᱟᱬᱟᱱ ᱠᱟᱱ ᱜᱮᱭᱟ ᱵᱚᱱ᱾ ᱩᱱᱤ ᱫᱚ ᱡᱟᱦᱟᱸ ᱛᱤᱨᱮᱢ ᱢᱮᱛᱟᱭᱟ, ᱩᱱᱤ ᱟᱸᱡᱚᱢ ᱜᱮᱭᱟᱭ᱾ ᱠᱤᱱᱛᱩ ᱢᱟᱨᱟᱝ ᱵᱩᱨᱩ ᱫᱚ ᱚᱱᱠᱟ ᱢᱤᱫᱴᱟᱝ ᱴᱟᱭᱤᱢ ᱨᱮ ᱪᱮᱛᱟᱱ ᱠᱷᱚᱱ ᱢᱤᱫ ᱡᱚᱠᱷᱟᱡ ᱟᱬᱜᱚᱱᱟ᱾ ᱛᱚ ᱚᱱᱟ ᱟᱬᱜᱚ ᱫᱟᱲᱮ ᱜᱮ, ᱚᱱᱟ ᱫᱚ ᱯᱟᱨᱟᱵᱽ ᱯᱩᱱᱟᱹᱭ ᱡᱟᱦᱟᱸ ᱴᱷᱟᱹᱣᱠᱟᱹ ᱟᱠᱟᱫ ᱠᱚ, ᱵᱮᱛᱠᱩᱸᱫᱽᱨᱤ ᱰᱟᱹᱦᱤ ᱨᱮᱠᱚ ᱴᱷᱟᱹᱣᱠᱟᱹ, ᱜᱩᱨᱩ ᱜᱚᱢᱠᱮ ᱫᱩᱲᱩᱵ ᱠᱟᱛᱮ ᱵᱤᱪᱟᱹᱨ ᱠᱟᱛᱮ, ᱱᱚᱣᱟ ᱫᱚ ᱚᱱᱠᱟᱱᱟᱜ ᱠᱟᱱᱟ ᱡᱮ ᱩᱱ ᱡᱚᱦᱚᱜ ᱢᱟᱨᱟᱝ ᱵᱩᱨᱩ ᱛᱮ ᱞᱤᱴᱟᱹ, ᱢᱟᱨᱟᱝ ᱵᱩᱨᱩ ᱞᱤᱴᱟᱹ ᱡᱟᱭᱜᱟ ᱨᱮ ᱢᱟᱨᱟᱝ ᱵᱩᱨᱩᱭ ᱟᱬᱜᱚᱱᱟ ᱟᱨ ᱩᱱ ᱡᱚᱦᱚᱜ ᱩᱱᱤ ᱟᱛᱟᱝᱟᱭ᱾ ᱮᱱᱠᱷᱟᱱ ᱯᱤᱞᱪᱩ ᱜᱟᱲᱟ ᱪᱮᱫ ᱞᱮᱠᱟ ᱠᱚ ᱞᱟᱹᱭ ᱠᱮᱜᱼᱟ, ᱚᱠᱟᱨᱮ ᱢᱮᱱᱟᱭᱟ ᱢᱟᱨᱟᱝ ᱵᱩᱨᱩ ᱫᱚ, ᱚᱠᱟ ᱞᱮᱠᱟᱭ ᱧᱮᱞᱚᱜᱼᱟ, ᱟᱞᱮ ᱵᱟᱞᱮ ᱧᱮᱞ ᱟᱠᱟᱫᱮᱭᱟ᱾ ᱥᱟᱭᱮᱱᱥ ᱯᱮ ᱴᱷᱤᱠᱟᱹᱭᱟ, ᱵᱟᱞᱮ ᱧᱮᱞ ᱟᱠᱟᱫᱮᱭᱟ᱾ ᱚᱠᱟᱨᱮ ᱢᱮᱱᱟᱭᱟ ᱢᱟᱨᱟᱝ ᱵᱩᱨᱩ? ᱯᱤᱞᱪᱩ ᱜᱟᱲᱟ, ᱯᱤᱞᱪᱩ ᱦᱟᱲᱟᱢ ᱠᱚ ᱢᱮᱛᱟᱭᱟ, ᱫᱤᱱᱟᱹᱢ ᱡᱚᱦᱟᱨ ᱦᱚᱪᱚᱭᱮᱫ ᱞᱮᱭᱟ, ᱱᱤᱛᱚᱜ ᱯᱮ ᱯᱟᱲᱦᱟᱣ ᱟᱠᱟᱫ ᱫᱚ᱾ ᱫᱤᱱᱟᱹᱢ ᱡᱚᱦᱟᱨ ᱦᱚᱪᱚᱭᱮᱫ ᱞᱮᱭᱟ, ᱚᱠᱟ ᱞᱮᱠᱟ ᱢᱮᱱᱟᱭᱟ, ᱚᱠᱟ ᱨᱮ ᱪᱮᱫ ᱮ ᱢᱮᱱ ᱠᱮᱜᱼᱟ? ᱩᱱᱤ ᱫᱚ ᱜᱚᱴᱟ ᱯᱟᱲᱟ ᱢᱮᱱᱟᱭᱟ, ᱜᱚᱴᱟ ᱫᱤᱥᱚᱢᱮ ᱪᱟᱯᱟᱲ ᱟᱠᱟᱫᱼᱟ᱾ ᱦᱟᱹᱱᱤ ᱧᱮᱞᱮ ᱯᱮ᱾